ᱱᱩᱠᱩ ᱫᱚ ᱫᱟᱠᱟ ᱠᱚ ᱡᱚᱢᱮᱜᱼᱟ ᱪᱟᱠᱩᱞᱤᱭᱟᱹ ᱯᱷᱮᱠᱴᱨᱤ ᱨᱮ᱾ ᱯᱩᱨᱟᱹ ᱦᱟᱵᱲᱩᱵ ᱛᱟᱦᱮᱸ ᱠᱟᱱᱟ᱾ ᱥᱟᱵᱚᱱ ᱵᱮᱱᱟᱣ ᱯᱷᱮᱠᱴᱨᱤ᱾ ᱪᱷᱩᱴᱤ ᱠᱟᱱᱟ ᱠᱚ, ᱨᱟᱠᱟᱵ ᱵᱟᱲᱟ ᱠᱟᱛᱮᱫ ᱥᱟᱵᱚᱱ ᱠᱚ ᱵᱮᱱᱟᱣ ᱵᱟᱲᱟ ᱠᱟᱛᱮᱫ ᱠᱚ ᱩᱢ ᱯᱷᱟᱨᱪᱟ ᱵᱟᱲᱟ ᱠᱟᱛᱮᱫ ᱫᱟᱠᱟ ᱠᱚ ᱡᱚᱢᱟ᱾ ᱱᱩᱭ ᱫᱚ ᱚᱱᱟ ᱫᱚ ᱤᱭᱟᱹ ᱟᱲᱚᱭᱟᱯᱮ ᱫᱟᱹᱭ, ᱱᱚᱜᱼᱚ ᱱᱚᱝᱠᱟ ᱱᱩᱭ ᱫᱚ ᱢᱩᱱᱰᱟᱡᱤ ᱠᱟᱱᱟᱭ᱾ ᱥᱟᱢᱟᱝ ᱫᱟᱯᱨᱟᱢ ᱫᱩᱲᱩᱵ ᱠᱟᱱᱟ ᱠᱤᱱ ᱱᱩᱠᱤᱱ ᱫᱚ ᱢᱟᱨᱟᱝ ᱛᱟᱢᱤᱞᱱᱟᱰᱩ ᱠᱟᱹᱢᱤᱢ ᱪᱟᱞᱟᱣ, ᱤᱭᱟᱹᱢ ᱪᱟᱞᱟᱣ, ᱛᱤᱱᱟᱹᱜ ᱞᱟᱠᱷ ᱮᱢ ᱟᱹᱜᱩ ᱟᱠᱟᱫ ᱯᱩᱭᱥᱟᱹ? ᱟᱨ ᱱᱩᱠᱤᱱ ᱫᱚ ᱟᱹᱫᱤᱵᱟᱹᱥᱤ᱾ ᱚᱱᱟ ᱦᱚᱸ ᱠᱩᱞᱤ ᱥᱮ, ᱚᱱᱟ ᱜᱮ᱾ ᱥᱟᱨᱱᱟ ᱫᱷᱚᱨᱚᱢ᱾ ᱟᱹᱜᱩ ᱠᱟᱜᱼᱟ? ᱯᱮ ᱦᱚᱲ ᱫᱚ᱾ ᱦᱮᱸ, ᱵᱟᱹᱧ ᱟᱹᱜᱩ ᱠᱟᱜᱼᱟ᱾ ᱦᱟᱱᱟ ᱡᱚᱛᱚᱧ ᱯᱷᱩᱴᱟᱹ ᱪᱟᱵᱟ ᱦᱚᱴᱚ ᱠᱟᱜ ᱱᱟ᱾ ᱦᱳᱭ᱾ ᱢᱤᱫᱴᱷᱮᱱ᱾ ᱯᱩᱨᱟᱹ ᱥᱚ ᱟᱲᱚᱭᱮᱱᱟ᱾ ᱫᱩᱲᱩᱵ ᱴᱷᱤᱠ ᱠᱟᱱᱟ ᱠᱚ᱾ ᱚᱱᱟ ᱤᱭᱟᱹ ᱜᱮ, ᱠᱷᱤᱥᱤ ᱠᱷᱤᱥᱤ ᱜᱮ ᱥᱚᱭᱮᱱᱟ᱾ ᱪᱟᱠᱩᱞᱤ ᱥᱟᱵᱚᱱ ᱯᱷᱮᱠᱴᱨᱤ ᱨᱮ ᱠᱟᱹᱢᱤ ᱠᱟᱱᱟ ᱡᱚᱛᱚ᱾ ᱯᱷᱩᱴᱟᱹᱣ ᱞᱮᱠᱷᱟᱱ ᱫᱚ ᱥᱚᱜ ᱜᱮᱭᱟ᱾ ᱛᱤᱱ ᱪᱟᱸᱫᱚᱢ ᱛᱟᱦᱮᱸ ᱠᱟᱱᱟ? ᱢᱤᱫ ᱥᱮᱨᱢᱟ? ᱤᱧ ᱦᱚᱸ ᱵᱟᱝ, 4 ᱪᱟᱸᱫᱚ᱾ ᱱᱩᱠᱩ ᱫᱚ ᱴᱷᱤᱠᱟᱹ ᱠᱟᱹᱢᱤ ᱠᱚ ᱠᱟᱱᱟ ᱠᱚ, ᱵᱟᱹᱴᱤ ᱠᱚ ᱨᱟᱠᱟᱵᱟ᱾ 4 ᱪᱟᱸᱫᱚ ᱛᱮ ᱢᱤᱫ ᱛᱮ ᱛᱟᱦᱮᱸ ᱠᱟᱱᱟ, ᱮᱲ ᱡᱷᱚᱛᱚ ᱯᱩᱭᱥᱟᱹ ᱠᱤᱪᱷᱩ ᱫᱤᱱ ᱛᱮᱜᱮ ᱯᱷᱩᱴᱟᱹᱣ ᱪᱟᱵᱟ ᱠᱮᱫᱟ᱾ ᱚᱱᱟ ᱫᱚ ᱯᱷᱮᱠᱴᱨᱤ ᱠᱟᱱᱟ᱾ ᱡᱟᱦᱟᱸ ᱛᱤᱱᱟᱹᱜ ᱜᱮ ᱵᱟᱨ ᱥᱤᱧ ᱜᱟᱱ ᱡᱩᱫᱤᱢ ᱫᱟᱬᱟ ᱞᱮᱠᱷᱟᱱ ᱟᱹᱛᱩ ᱚᱲᱟᱜ ᱨᱮ ᱵᱟᱥ᱾ ᱪᱮᱫ ᱮᱲᱮᱢ ᱫᱟᱬᱟ, ᱜᱤᱫᱽᱨᱟᱹ ᱥᱮ ᱜᱤᱫᱽᱨᱟᱹ ᱦᱮᱸᱭᱟ᱾ ᱪᱟᱣᱞᱮ ᱯᱷᱮᱠᱴᱨᱤ ᱢᱮᱱᱟᱜ ᱟᱠᱟᱫᱼᱟ᱾ ᱱᱩᱠᱤᱱ ᱵᱟᱨ ᱦᱚᱲ, ᱱᱩᱠᱩ ᱠᱚᱞᱮ ᱠᱟᱹᱢᱤᱭᱟ᱾ ᱩᱱᱠᱤᱱ ᱵᱟᱨ ᱦᱚᱲ ᱚᱱᱛᱮ ᱨᱮ ᱴᱤᱯᱤᱱ ᱠᱤᱱ ᱜᱷᱟᱥᱟᱣᱮᱫᱼᱟ, ᱞᱩᱜᱽᱲᱤ ᱥᱟᱯᱷᱟᱭᱮᱫ ᱛᱟᱭᱟ᱾ ᱚᱱᱟ ᱥᱟᱭᱠᱮᱞ ᱛᱮ ᱠᱤᱱ ᱦᱮᱡ ᱠᱟᱱᱟ᱾ ᱟᱨᱟᱢ ᱥᱮ ᱡᱚᱢᱮᱫ ᱠᱚ᱾ ᱡᱚᱢ ᱵᱟᱲᱟ ᱠᱟᱛᱮ ᱦᱟᱸᱜ ᱚᱲᱟᱜ ᱠᱚ ᱨᱩᱣᱟᱹᱲᱟ᱾ ᱟᱫᱚ ᱨᱳᱞᱤᱝ ᱢᱤᱞ ᱨᱮ, ᱨᱳᱞᱤᱝ ᱢᱤᱞ ᱨᱮ᱾ ᱵᱟᱹᱦᱩᱣᱟᱱ ᱠᱚᱲᱟ ᱴᱷᱮᱱ ᱠᱚ ᱢᱟᱨᱟᱣ ᱦᱚᱪᱚ ᱵᱚᱱᱟ, ᱟᱹᱰᱤ ᱜᱷᱟᱹᱲᱤᱡ ᱛᱟᱯᱩᱥᱟ᱾ ᱥᱤᱞᱠ ᱰᱨᱟᱢ ᱠᱟᱱᱟ ᱚᱱᱟ ᱫᱚ, ᱥᱟᱵᱚᱱ ᱨᱮ ᱠᱚ ᱢᱮᱥᱟᱭᱟ᱾ ᱵᱟᱹᱦᱩᱣᱟᱱ ᱠᱚᱲᱟ ᱫᱚ ᱮᱲᱮ ᱢᱟᱨᱠᱷᱟ ᱢᱟᱨᱟᱭ ᱠᱟᱱᱟ ᱥᱮ ᱟᱢ ᱫᱚ ᱰᱮᱞᱤᱢ ᱢᱟᱨᱟᱣ ᱠᱟᱱᱟ? ᱱᱚᱣᱟ ᱴᱟᱝᱠᱤ ᱨᱮ ᱥᱩᱱᱩᱢ ᱛᱟᱦᱮᱱᱟ᱾ ᱪᱮᱫᱟᱜ ᱠᱚ ᱢᱟᱨᱟᱣ ᱦᱚᱪᱚ ᱵᱚᱱᱟ ᱵᱟᱲᱟᱭᱟ ᱯᱮ? ᱩᱱᱠᱩ ᱫᱚ ᱠᱩᱢᱵᱽᱲᱩ ᱫᱷᱟᱹᱯᱮᱲ᱾ ᱱᱚᱣᱟ ᱯᱩᱨᱟᱹ ᱵᱟᱣᱩᱱᱰᱟᱨᱤ ᱠᱟᱱᱟ᱾ ᱫᱟᱜ ᱜᱮᱭᱟ, ᱫᱟᱜ ᱜᱮᱭᱟ᱾ ᱫᱟᱜ ᱪᱮᱫ ᱮᱢ ᱨᱟᱠᱟᱵ ᱫᱟᱲᱮᱭᱟᱜᱼᱟ ᱥᱮ ᱵᱟᱝ, ᱚᱲᱟᱜ ᱮᱢ ᱟᱹᱜᱩ ᱫᱟᱲᱮᱭᱟᱜᱼᱟ ᱥᱮ ᱵᱟᱝ, ᱮᱲᱮ? ᱫᱟᱠᱟ ᱠᱚ ᱡᱚᱢ ᱦᱩᱭ ᱠᱮᱜᱼᱟ᱾ ᱥᱮᱛᱟᱜ ᱧᱮᱞ ᱵᱟᱲᱟᱭᱮᱫ ᱠᱟᱱᱟ ᱠᱚ᱾ ᱧᱮᱞ ᱵᱟᱲᱟᱭᱮᱫ ᱠᱟᱱᱟ ᱠᱚ᱾ ᱚᱱᱟ ᱠᱚᱫᱚ ᱥᱤᱞᱠᱮᱴ ᱰᱨᱟᱢ ᱠᱟᱱᱟ, ᱚᱱᱟ ᱠᱚᱫᱚ ᱥᱟᱵᱚᱱ ᱨᱮᱠᱚ ᱢᱮᱥᱟᱭᱟ ᱚᱱᱟ ᱫᱚ᱾ ᱱᱚᱣᱟ ᱵᱟᱣᱩᱱᱰᱟᱨᱤ ᱠᱟᱱᱟ, ᱚᱱᱟ ᱜᱮᱴ ᱥᱟᱢᱱᱟ ᱨᱮ ᱧᱮᱞᱚᱜ ᱠᱟᱱᱟ᱾ ᱱᱚᱛᱮ ᱱᱚᱜᱼᱚᱭ ᱱᱚᱛᱮ ᱠᱷᱚᱱ ᱧᱮᱞᱚᱜ ᱠᱟᱱᱟ ᱵᱟᱨᱭᱟ ᱴᱟᱝᱠᱤ᱾ ᱱᱚᱣᱟ ᱫᱚ ᱯᱷᱮᱠᱴᱨᱤ ᱵᱷᱤᱛᱨᱤ ᱠᱟᱱᱟ᱾ ᱱᱚᱰᱮ ᱥᱟᱵᱚᱱ ᱠᱚ ᱡᱟᱦᱟᱸ ᱴᱟᱝᱠᱤ ᱞᱮᱠᱟ ᱧᱮᱞᱚᱜ ᱠᱟᱱᱟ, ᱚᱱᱟ ᱫᱚ ᱢᱤᱠᱥᱪᱟᱨ ᱠᱟᱱᱟ, ᱯᱟᱝᱠᱷᱟ ᱠᱟᱱᱟ, ᱚᱱᱟ ᱫᱚ ᱨᱳᱞᱟᱨ ᱠᱟᱱᱟ᱾ ᱚᱸᱰᱮ ᱥᱟᱢᱵᱟᱣ ᱠᱚ, ᱥᱟᱢᱵᱟᱣ ᱠᱚ ᱠᱟᱸᱴᱟ ᱠᱚ ᱢᱮᱱᱟᱜ ᱟᱠᱟᱫᱼᱟ᱾ ᱱᱚᱣᱟ ᱫᱚ ᱜᱮᱫ ᱴᱷᱤᱠ ᱠᱟᱛᱮ ᱞᱮ ᱫᱚᱦᱚ ᱟᱠᱟᱫᱼᱟ, ᱱᱚᱣᱟ ᱫᱚ ᱯᱮᱠᱤᱝ ᱟᱞᱮ᱾ ᱱᱚᱣᱟ ᱫᱚ